ᱨᱟᱡᱽᱯᱟᱞ ᱨᱮᱭᱟᱜ ᱯᱚᱫᱽ ᱫᱚ ᱪᱟᱵᱟᱭᱮᱱᱟ᱾ ᱩᱱᱤ ᱫᱚ 5 ᱥᱟᱞ ᱞᱟᱹᱜᱤᱫ ᱠᱚ ᱱᱤᱭᱩᱠᱛᱤ ᱞᱮᱫᱮᱭᱟ, ᱞᱮᱠᱤᱱ 6 ᱥᱟᱞ ᱛᱤᱱᱟᱹᱜ ᱢᱟᱹᱦᱱᱟᱹ ᱦᱟᱹᱵᱤᱡ ᱮ ᱠᱟᱹᱢᱤ ᱠᱮᱫᱟ᱾ ᱟᱫᱚ ᱱᱩᱭ ᱤᱫᱤ ᱠᱟᱛᱮ ᱤᱧ ᱢᱤᱫ ᱵᱟᱨ ᱠᱟᱛᱷᱟ ᱱᱚᱣᱟᱧ ᱢᱮᱱᱟ, ᱱᱩᱭ ᱟᱵᱚᱣᱟᱜ ᱥᱚᱢᱟᱡᱽ ᱠᱟᱹᱢᱤ ᱨᱮ ᱜᱚᱲᱚᱭᱮᱱᱟᱭ᱾ ᱢᱤᱫᱴᱟᱝ ᱢᱟ CNT ST ᱠᱟᱹᱱᱩᱱ ᱵᱟᱧᱪᱟᱣ ᱞᱟᱹᱜᱤᱫ ᱟᱵᱚᱣᱟᱜ ᱠᱟᱛᱷᱟᱭ ᱟᱸᱡᱚᱢ ᱠᱮᱜᱼᱟ, ᱚᱞ ᱟᱠᱟᱨ ᱛᱮ, ᱯᱨᱚᱢᱟᱱᱤᱠ ᱟᱠᱟᱨ ᱛᱮ᱾ ᱟᱨ CNT ST ᱠᱟᱹᱱᱩᱱ ᱡᱟᱦᱟᱸ BJP ᱥᱚᱨᱠᱟᱨ ᱨᱟᱜᱷᱩᱣᱟᱨ ᱫᱟᱥ ᱮ ᱯᱟᱥ ᱞᱟᱜᱼᱟ, ᱵᱟᱹᱲᱤᱡ, ᱢᱟᱱᱮ ᱵᱟᱹᱲᱤᱡ ᱥᱚᱝᱥᱳᱫᱷᱚᱱ, 3 ᱱᱚᱵᱷᱮᱢᱵᱚᱨ 2016 TAC ᱨᱮ ᱟᱨ 23 ᱱᱚᱵᱷᱮᱢᱵᱚᱨ 2016 ᱵᱤᱫᱷᱟᱱ ᱥᱚᱵᱷᱟ ᱨᱮ, ᱚᱱᱟ ᱵᱤᱞ ᱪᱮᱛᱟᱱ ᱨᱮ ᱱᱩᱭ ᱵᱟᱭ ᱥᱟᱭᱤᱱ ᱞᱟᱜᱼᱟ᱾ ᱟᱨ ᱤᱧ ᱪᱤᱴᱷᱤ ᱚᱞ ᱠᱟᱛᱮᱧ ᱮᱢᱟᱫᱮᱭᱟ ᱪᱮ ᱡᱷᱟᱲᱠᱷᱚᱸᱰ ᱦᱟᱭ ᱠᱳᱨᱴ ᱨᱮ ᱤᱧ ᱠᱮᱥ ᱟᱠᱟᱫᱟᱹᱧ, ᱟᱨ ᱠᱮᱥ ᱤᱧ ᱫᱟᱲᱮᱜ ᱜᱮᱭᱟ ᱱᱟᱦᱟᱜ, ᱚᱱᱟ ᱨᱮᱭᱟᱜ ᱱᱚᱣᱟ ᱱᱚᱣᱟ ᱠᱟᱨᱚᱱ ᱢᱮᱱᱟᱜᱼᱟ, ᱚᱱᱟᱛᱮ ᱱᱚᱣᱟ ᱨᱮ ᱟᱞᱚᱢ ᱥᱟᱭᱤᱱᱟ, ᱥᱟᱭᱤᱱ ᱞᱮᱠᱷᱟᱱᱮᱢ ᱡᱮᱛᱮ ᱟᱹᱫᱤᱵᱟᱹᱥᱤ ᱠᱚᱣᱟᱜ ᱦᱟᱥᱟ ᱨᱮᱡ ᱪᱟᱵᱟᱜᱼᱟ᱾ ᱛᱟᱭᱚᱢ ᱜᱚᱵᱷᱚᱨᱱᱚᱨ ᱫᱨᱚᱯᱚᱫᱤ ᱢᱩᱨᱢᱩ ᱤᱧᱟᱹᱜ ᱚᱱᱟ ᱪᱤᱴᱷᱤ ᱟᱠᱟᱨ ᱛᱮ ᱥᱚᱨᱠᱟᱨ ᱪᱤᱴᱷᱤ ᱚᱞᱟᱫ ᱛᱮᱭᱟ ᱡᱮ ᱥᱟᱞᱠᱷᱟᱱ ᱢᱩᱨᱢᱩ ᱱᱚᱝᱠᱟᱭ ᱠᱮᱥ ᱟᱠᱟᱫᱼᱟ, ᱱᱚᱣᱟ ᱨᱮᱭᱟᱜ ᱢᱟᱲᱟᱝ ᱟᱯᱮ ᱵᱤᱪᱟᱹᱨ ᱚᱞ ᱠᱟᱛᱮ ᱤᱢᱟᱹᱧ ᱯᱮ᱾ ᱢᱮᱱᱠᱷᱟᱱ ᱱᱩᱠᱩ ᱵᱟᱠᱚ ᱮᱢ ᱫᱟᱲᱮᱭᱟᱜ ᱠᱷᱟᱱ ᱛᱟᱭᱚᱢ ᱚᱱᱟ ᱫᱚ ᱠᱮᱱᱥᱮᱞ ᱮᱱᱟ᱾ ᱛᱚ ᱱᱚᱣᱟ ᱫᱚ ᱟᱡ ᱮ ᱤᱪᱪᱷᱟ ᱠᱮᱫ ᱛᱮ, ᱵᱟᱠᱷᱟᱱ ᱦᱩᱱᱟᱹᱝ ᱟᱡ ᱦᱚᱸ BJP party ᱥᱮᱫ ᱠᱷᱚᱡ ᱜᱮ ᱨᱟᱡᱽᱡᱚᱯᱟᱞ ᱮ ᱱᱤᱭᱩᱠᱛ ᱞᱮᱱᱟ᱾ ᱟᱨ BJP Jharkhand ᱥᱚᱨᱠᱟᱨᱟᱜ ᱜᱮ ᱯᱨᱚᱥᱛᱟᱵ ᱵᱤᱞ ᱛᱟᱦᱮᱸ ᱠᱟᱱᱟ᱾ ᱛᱚ ᱟᱵᱚᱣᱟᱜ ᱠᱟᱛᱷᱟ ᱫᱚ ᱪᱮᱫᱟᱜ ᱟᱸᱡᱚᱢᱟ? ᱥᱟᱭᱤᱱ ᱠᱟᱫᱟ ᱡᱟᱦᱟᱸᱭᱮᱱ ᱜᱮ᱾ ᱢᱮᱱᱟ ᱤᱧ ᱫᱚᱧ ᱪᱮᱠᱟᱭᱟ, ᱡᱚᱠᱷᱚᱱ ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮᱦᱚᱸ ᱠᱚ ᱯᱟᱥ ᱠᱟᱫᱟ, ᱵᱤᱫᱷᱟᱱ ᱨᱮᱦᱚᱸ, ᱥᱚᱵᱷᱟ ᱨᱮᱦᱚᱸ ᱠᱚ ᱯᱟᱥ ᱠᱮᱜᱼᱟ, ᱤᱱᱟᱹᱠᱷᱟᱱ ᱤᱧ ᱢᱟ ᱥᱟᱭᱤᱱ ᱛᱮᱜᱮ ᱦᱩᱭᱤᱧ᱾ ᱞᱮᱠᱤᱱ ᱵᱟᱭ ᱚᱱᱠᱟ ᱞᱟᱜᱼᱟ᱾ ᱫᱚᱥᱟᱨ, ᱟᱵᱚᱣᱟᱜ ᱥᱟᱱᱛᱟᱞᱤ ᱨᱟᱡᱽ ᱯᱟᱹᱨᱥᱤ ᱨᱮᱭᱟᱜ ᱤᱫᱤ ᱠᱟᱛᱮ ᱦᱚᱸ ᱡᱚᱠᱷᱚᱱ ᱟᱡ ᱵᱩᱡᱷᱟᱹᱣ ᱟᱫᱮᱭᱟ, ᱚᱱᱟ ᱪᱮᱛᱟᱱ ᱨᱮᱦᱚᱸ ᱪᱤᱴᱷᱤ ᱢᱩᱠᱷᱭᱚᱢᱚᱱᱛᱨᱤ ᱚᱞ ᱠᱟᱛᱮ ᱮᱢᱟᱫ ᱫᱮᱭᱟᱭ ᱡᱮ ᱱᱚᱣᱟ ᱪᱮᱛᱟᱱ ᱨᱮ ᱟᱢ ᱠᱟᱨᱣᱟᱭ ᱢᱮ᱾ ᱛᱚ ᱮᱴᱟᱜ ᱨᱟᱡᱽᱯᱟᱞ ᱫᱚ ᱦᱩᱱᱟᱹᱝ ᱤᱫᱩ ᱪᱚᱝ ᱢᱮᱱᱟ, ये भाषा उषा क्या होता है हमको मालूम नहीं, हम लोग देखेंगे, ये है वो है, ᱞᱮᱠᱤᱱ ᱱᱩᱭ ᱚᱞ ᱠᱟᱛᱮ ᱮᱢ ᱠᱮᱜᱼᱟ᱾ ᱛᱚ ᱱᱚᱣᱟ ᱦᱚᱸ ᱢᱤᱫᱴᱟᱝ ᱟᱹᱰᱤ ᱢᱟᱨᱟᱝ ᱢᱟᱢᱞᱟ ᱠᱟᱱᱟ᱾ ᱟᱨ ᱛᱮᱥᱟᱨ ᱫᱚ ᱨᱟᱡᱽ ᱵᱷᱚᱵᱚᱱ ᱨᱟᱸᱪᱤ ᱨᱮ ᱡᱟᱦᱟᱸ ᱢᱟᱨᱟᱝ ᱜᱮᱴ ᱢᱮᱱᱟᱜᱼᱟ, ᱚᱸᱰᱮ ᱚᱞ ᱪᱤᱠᱤ ᱛᱮ ᱚᱞ ᱦᱚᱪᱚ ᱟᱠᱟᱫ ᱨᱟᱡᱽ ᱵᱷᱚᱵᱚᱱ᱾ ᱟᱫᱚ ᱱᱚᱣᱟ ᱫᱚ ᱵᱤᱡᱮᱯᱤ ᱥᱚᱨᱠᱟᱨ ᱫᱤᱞᱞᱤ ᱠᱷᱚᱡ ᱫᱚ ᱵᱟᱠᱚ ᱢᱮᱱ ᱟᱠᱟᱫᱮᱭᱟ ᱱᱚᱝᱠᱟ ᱚᱞ ᱢᱮ, ᱟᱡᱛᱮ ᱚᱞ ᱠᱮᱜᱼᱟᱭ᱾ ᱪᱮᱫᱟᱜ? ᱟᱵᱚᱣᱟᱜ ᱵᱷᱟᱥᱟ, ᱟᱵᱚᱣᱟᱜ ᱞᱤᱯᱤ ᱟᱡ ᱦᱚᱸᱭ ᱫᱩᱞᱟᱹᱲᱟ᱾ ᱟᱫᱚ ᱱᱚᱣᱟ ᱵᱟᱨᱭᱟ ᱯᱮᱭᱟ ᱠᱟᱹᱢᱤ ᱪᱮᱛᱟᱱ ᱛᱮ ᱵᱟᱰᱟᱭᱚᱜ ᱠᱟᱱᱟ ᱡᱮ ᱱᱩᱭᱟᱜ ᱫᱩᱞᱟᱹᱲ ᱜᱚᱨᱚᱡᱽ ᱫᱚ ᱥᱚᱢᱟᱡᱽ ᱥᱟᱞᱟᱜ ᱢᱮᱱᱟᱜᱼᱟ, ᱛᱟᱦᱮᱸ ᱟᱠᱟᱱᱟ᱾ ᱟᱨ ᱟᱵᱚᱣᱟᱜ ᱥᱟᱱᱛᱟᱞᱤ ᱵᱷᱟᱥᱟ ᱟᱱᱫᱳᱞᱚᱱ ᱨᱮᱦᱚᱸ ᱟᱡᱟᱜ ᱜᱚᱲᱚ ᱛᱟᱦᱮᱸ ᱦᱮᱡ ᱟᱠᱟᱱᱟ᱾ ᱦᱮᱸ, ᱤᱱᱟᱹ ᱛᱟᱭᱚᱢ ᱵᱟᱹᱠᱤ ᱡᱤᱱᱤᱥ ᱫᱚ ᱟᱵᱚᱣᱟᱜ ᱨᱟᱡᱽᱟᱹᱨᱤ ᱵᱮᱵᱚᱥᱛᱷᱟ ᱨᱮ, ᱥᱚᱨᱠᱟᱨᱤ ᱵᱮᱵᱚᱥᱛᱷᱟ ᱡᱟᱦᱟᱸ ᱨᱟᱡᱽ ᱨᱮ ᱪᱟᱞᱟᱜᱼᱟ, ᱚᱱᱟ ᱨᱮᱫᱚ ᱨᱩᱞᱤᱝ ᱯᱟᱨᱴᱤ ᱜᱮ ᱟᱹᱰᱤ ᱞᱮᱠᱟᱱᱟᱜ ᱮ ᱯᱷᱟᱭᱥᱞᱟᱭᱟ᱾ ᱪᱮᱠᱟᱛᱮ ᱩᱱᱤ ᱢᱮᱡᱚᱨᱤᱴᱤ ᱨᱮ ᱛᱟᱦᱮᱱᱟᱭ ᱟᱨ ᱩᱱᱤ ᱡᱟᱦᱟᱸᱭ ᱤᱪᱪᱷᱟᱭᱟ ᱚᱱᱟᱜᱮ ᱦᱩᱭᱩᱜᱼᱟ᱾ ᱛᱚ ᱚᱱᱟ ᱦᱤᱥᱟᱹᱵ ᱛᱮᱫᱚ ᱱᱤᱛ ᱫᱚ ᱦᱮᱢᱟᱱᱛ ᱥᱚᱨᱮᱱ ᱥᱚᱨᱠᱟᱨ, ᱡᱮᱮᱢᱮᱢ ᱫᱚ ᱢᱤᱫ ᱞᱮᱠᱟ ᱩᱞᱴᱟᱹ ᱜᱮ ᱠᱟᱹᱢᱤ ᱠᱟᱱᱟᱭ᱾ ᱟᱨ ᱚᱱᱟᱛᱮ ᱱᱟ ᱱᱚᱰᱮ ᱥᱤᱮᱱᱴᱤ ᱮᱥᱯᱤᱴᱤ ᱠᱟᱹᱱᱩᱱ ᱵᱟᱪᱷᱟᱜ ᱠᱟᱱᱟ, ᱚᱱᱟ ᱨᱟᱹᱯᱩᱫ ᱨᱮᱭᱟᱜ ᱦᱚᱸ ᱱᱚᱜᱼᱚᱭ ᱦᱟᱹᱞᱤ ᱨᱮᱜᱮ 23 ᱢᱟᱨᱪ 2021 ᱵᱤᱫᱷᱟᱱ ᱥᱚᱵᱷᱟ ᱨᱮ ᱢᱤᱫᱴᱟᱝ ᱞᱮᱱᱰ ᱯᱩᱞ, ᱨᱟᱹᱜᱷᱩᱣᱟᱨ ᱫᱟᱥ ᱵᱤᱡᱮᱯᱤ ᱥᱚᱨᱠᱟᱨ ᱫᱚ ᱞᱮᱱᱰ ᱵᱮᱝᱠ, ᱱᱩᱭ ᱫᱚ ᱞᱮᱱᱰ ᱯᱩᱞ ᱮ ᱵᱮᱱᱟᱣ ᱠᱮᱫ, ᱡᱮ ᱟᱹᱫᱤᱵᱟᱹᱥᱤ ᱠᱚᱣᱟᱜ ᱦᱟᱥᱟ ᱨᱮᱡ ᱠᱟᱛᱮ ᱫᱤᱠᱩ ᱮᱢᱟ ᱠᱚᱣᱟ ᱟᱨ ᱵᱟᱡᱟᱨ ᱠᱚ ᱵᱮᱱᱟᱣ ᱨᱟᱠᱟᱵ ᱨᱮ, ᱯᱷᱞᱮᱴ ᱠᱚ ᱵᱮᱱᱟᱣ ᱨᱟᱠᱟᱵ ᱨᱮ ᱡᱮᱢᱚᱱ ᱚᱱᱟ ᱦᱟᱥᱟ ᱡᱟᱦᱟᱸ ᱥᱤᱮᱱᱴᱤ ᱮᱥᱯᱤᱴᱤ ᱠᱟᱹᱱᱩᱱ ᱠᱟᱨᱚᱱ ᱛᱮ ᱵᱟᱝ ᱦᱟᱛᱟᱣ ᱜᱟᱱᱚᱜ ᱠᱟᱱᱟ, ᱚᱱᱟ ᱨᱮᱡ ᱫᱟᱲᱮᱭᱟᱠᱚ ᱞᱟᱹᱜᱤᱫ᱾ ᱛᱚ ᱢᱟ, ᱛᱮᱦᱮᱧ ᱟᱹᱰᱤ ᱜᱟᱱ ᱠᱟᱛᱷᱟ ᱠᱚᱧ ᱞᱟᱹᱭᱟᱫ ᱯᱮᱭᱟ᱾ ᱟᱨ ᱢᱤᱫᱴᱟᱝ ᱠᱟᱛᱷᱟᱧ ᱢᱮᱱ ᱞᱟᱜᱼᱟ ᱪᱮ ᱱᱚᱣᱟ ᱡᱩᱢ ᱢᱤᱴᱤᱝ ᱠᱚᱨᱮ ᱟᱯᱮ ᱠᱚ ᱵᱟᱯᱮ ᱥᱮᱞᱮᱫᱚᱜᱼᱟ, ᱴᱷᱤᱠ ᱥᱟᱺᱦᱤᱡ ᱵᱟᱯᱮ ᱥᱟᱯᱲᱟᱜᱼᱟ, ᱤᱱᱟᱹᱠᱷᱟᱱ ᱫᱚᱵᱚ ᱡᱤᱨᱟᱹᱣ ᱨᱮᱦᱚᱸ, ᱠᱟᱨᱚᱱ ᱱᱤᱛ ᱞᱟᱜᱽᱵᱷᱟᱜᱽ 1 ᱥᱟᱞ ᱵᱚ ᱯᱩᱨᱟᱹᱣ ᱠᱮᱜᱼᱟ ᱡᱩᱞᱟᱭ ᱢᱟᱹᱦᱱᱟᱹ ᱨᱮ᱾ ᱟᱨ ᱤᱧᱤᱧ ᱩᱭᱦᱟᱹᱨᱟ 1 ᱟᱜᱚᱥᱴ ᱠᱷᱚᱡ ᱫᱚ ᱟᱵᱚ ᱯᱩᱭᱥᱟᱹ ᱮᱢ ᱠᱟᱛᱮ, ᱟᱨ ᱱᱚᱣᱟ ᱫᱚ ᱰᱚᱞᱟᱨ ᱨᱮ ᱯᱩᱭᱥᱟᱹ ᱮᱢᱚᱜ ᱦᱩᱭᱩᱜᱼᱟ, ᱟᱢᱮᱨᱤᱠᱟ ᱡᱩᱢ ᱠᱚᱨᱯᱳᱨᱮᱥᱚᱱ, ᱟᱨ ᱱᱚᱣᱟ ᱵᱚ ᱪᱟᱞᱟᱣᱮᱜᱼᱟ᱾ ᱟᱫᱚ ᱤᱧ ᱫᱚ ᱥᱤᱧ ᱧᱤᱫᱟᱹ ᱤᱧᱟᱹᱜ ᱫᱚ ᱱᱚᱣᱟ ᱜᱮ ᱠᱟᱹᱢᱤ, ᱤᱧ ᱫᱚ ᱵᱟᱹᱧ ᱞᱟᱸᱜᱟᱜᱼᱟ, ᱵᱟᱹᱧ ᱛᱷᱟᱠᱟᱜᱼᱟ᱾ ᱞᱮᱠᱤᱱ ᱟᱯᱮ ᱯᱟᱪᱮᱫ ᱯᱮ ᱛᱷᱟᱠᱟᱜ ᱠᱟᱱᱟ, ᱞᱟᱸᱜᱟᱜ ᱠᱟᱱᱟ, ᱤᱱᱟᱹ ᱠᱷᱟᱱ ᱫᱚ ᱡᱤᱨᱟᱹᱜ ᱫᱚᱨᱠᱟᱨ᱾ ᱠᱟᱹᱢᱤ ᱫᱚᱵᱚ ᱠᱟᱹᱢᱤ ᱜᱮᱭᱟ, ᱞᱮᱠᱤᱱ ᱤᱧᱟᱹᱜ ᱤᱪᱪᱷᱟᱹ ᱫᱚ ᱱᱚᱣᱟ ᱜᱮ ᱡᱮ ᱢᱤᱫᱴᱟᱝ ᱥᱟᱢᱟᱡᱤᱠ ᱵᱤᱜᱽᱜᱟᱱᱤᱠ ᱞᱮᱠᱟ ᱤᱧ ᱫᱚ ᱡᱮᱛᱮᱭᱟᱜ ᱱᱤᱛ ᱫᱚᱧ ᱵᱟᱰᱟᱭ ᱧᱟᱢ ᱠᱮᱜᱼᱟ᱾ ᱟᱨ ᱱᱩᱠᱩ ᱦᱟᱺᱰᱤ ᱵᱟᱧᱪᱟᱣ ᱠᱚ, ᱨᱩᱢ ᱵᱟᱧᱪᱟᱣ ᱠᱚ, ᱰᱟᱹᱱ ᱵᱟᱧᱪᱟᱣ ᱠᱚᱫᱚ ᱵᱟᱠᱚ ᱫᱟᱲᱮᱭᱟᱜᱼᱟ᱾ ᱠᱟᱨᱚᱱ ᱡᱮᱛᱮ ᱦᱚᱲ ᱜᱮ ᱜᱩᱡᱩᱜ ᱵᱟᱭ ᱥᱟᱱᱟᱝ ᱢᱮᱭᱟ, ᱵᱟᱧᱪᱟᱜ ᱥᱟᱱᱟᱝ ᱢᱮᱭᱟ, ᱚᱱᱱᱭᱟᱭ ᱵᱟᱭ ᱥᱟᱱᱟᱝ ᱢᱮᱭᱟ, ᱱᱮᱭᱟᱭ ᱜᱮ ᱥᱟᱱᱟᱝ ᱢᱮᱭᱟ᱾ ᱟᱫᱚ ᱵᱤᱠᱚᱞᱯ ᱵᱟᱭ ᱛᱟᱦᱮᱱ ᱠᱷᱟᱱ ᱦᱚᱲᱮ ᱪᱮᱠᱟᱭᱟ? ᱟᱫᱚ ᱟᱵᱚ ᱱᱤᱛ ᱵᱤᱠᱚᱞᱯ ᱵᱚ ᱥᱟᱢᱟᱝ ᱠᱮᱜᱼᱟ᱾ ᱠᱷᱟᱹᱞᱤ ᱥᱯᱤᱰ ᱛᱮᱵᱚ ᱠᱟᱹᱢᱤ ᱞᱮᱠᱷᱟᱱ ᱜᱮ ᱟᱹᱰᱤ ᱞᱟᱜᱮ ᱱᱚᱣᱟ ᱯᱚᱨᱤᱵᱚᱨᱛᱚᱱ ᱦᱩᱭᱩᱜᱼᱟ᱾ ᱟᱨ ᱡᱟᱦᱟᱱ ᱡᱤᱱᱤᱥ ᱜᱮ ᱡᱤᱛᱠᱟᱹᱨᱚᱜ ᱨᱮᱭᱟᱜ ᱯᱮᱭᱟ ᱜᱮ ᱯᱷᱚᱨᱢᱩᱞᱟ ᱢᱮᱱᱟᱜᱼᱟ᱾ ᱯᱟᱦᱞᱟ ᱫᱚ ᱱᱚᱣᱟ ᱠᱟᱱᱟ ᱡᱮ ᱡᱤᱫ ᱦᱳᱱᱟ ᱪᱟᱦᱤᱭᱮ, ᱡᱮ ᱤᱧ ᱱᱚᱣᱟ ᱯᱚᱨᱤᱠᱠᱷᱟᱧ ᱯᱟᱥ ᱜᱮᱭᱟ᱾ ᱚᱱᱟ ᱡᱤᱫ ᱵᱟᱭ ᱛᱟᱦᱮᱱ ᱠᱷᱟᱱ ᱫᱚᱢ ᱞᱟᱸᱜᱟᱜᱼᱟ, ᱡᱟᱹᱯᱤᱫ ᱥᱟᱱᱟ ᱢᱮᱭᱟ᱾ ᱯᱟᱲᱦᱟᱜ ᱯᱟᱲᱦᱟᱜ ᱛᱮ ᱚᱠᱟ ᱯᱟᱛᱟ ᱴᱟᱺᱰᱤ ᱠᱚᱨᱮᱱᱟᱜ ᱮᱢ ᱩᱭᱦᱟᱹᱨ ᱧᱟᱢᱟ, ᱵᱚᱞ ᱮᱱᱮᱡ ᱠᱚᱨᱮᱱᱟᱜ᱾ ᱞᱮᱠᱤᱱ ᱡᱤᱫ ᱢᱮᱱᱟᱜᱼᱟ ᱪᱮ ᱱᱚᱣᱟᱧ ᱯᱚᱨᱤᱠᱠᱷᱟᱧ ᱯᱟᱥ ᱜᱮᱭᱟ, ᱤᱱᱟᱹ ᱠᱷᱟᱱᱮᱢ ᱯᱟᱥ ᱜᱮᱭᱟ᱾ ᱯᱟᱹᱦᱤᱞᱟ᱾ ᱛᱚ ᱟᱵᱚ ᱦᱚᱸ ᱱᱚᱣᱟ ᱟᱹᱫᱤᱵᱟᱹᱥᱤ ᱥᱚᱢᱟᱡᱽ ᱧᱩᱛ ᱠᱷᱚᱡ ᱢᱟᱨᱥᱟᱞ ᱥᱮᱫ ᱵᱚ ᱟᱹᱜᱩᱭᱟ, ᱱᱚᱣᱟ ᱡᱤᱫ ᱦᱳᱱᱟ ᱪᱟᱦᱤᱭᱮ᱾ ᱤᱧᱟᱹᱜ ᱫᱚ ᱡᱤᱫ ᱢᱮᱱᱟᱜᱼᱟ᱾ ᱫᱚᱥᱟᱨ ᱫᱚ ᱦᱩᱭᱩᱜ ᱠᱟᱱᱟ, ᱫᱤᱱ ᱜᱮ ᱠᱟᱹᱢᱤ ᱛᱮ ᱦᱩᱭᱩᱜ᱾ ᱤᱝᱞᱤᱥ ᱛᱮᱠᱚ ᱢᱮᱱᱟ ᱠᱚᱱᱥᱴᱮᱱᱴᱞᱤ, ᱨᱮᱜᱩᱞᱟᱨᱞᱤ᱾ ᱢᱤᱫᱴᱟᱝ ᱵᱮᱥ ᱯᱷᱩᱴᱵᱚᱞ ᱴᱤᱢ ᱫᱤᱱ ᱯᱨᱮᱠᱴᱤᱥ ᱦᱩᱭᱩᱜ, 100 ᱢᱤᱴᱟᱨ ᱨᱟᱱᱟᱨ ᱫᱤᱱ ᱜᱮ ᱫᱟᱹᱲ ᱦᱩᱭ ᱟᱭᱟ᱾ ᱟᱨ ᱫᱤᱱ ᱜᱮ ᱚᱱᱟ ᱥᱴᱚᱯ ᱣᱟᱪ ᱨᱮ ᱧᱮᱞᱟᱭ ᱛᱤᱱᱟᱹᱜ ᱥᱮᱠᱮᱱᱰ ᱨᱤᱧ ᱫᱟᱹᱲ ᱠᱮᱫᱟ᱾ ᱟᱫᱚ ᱫᱤᱱ ᱜᱮ ᱯᱨᱮᱠᱴᱤᱥ ᱦᱚᱸ ᱞᱟᱹᱠᱛᱤᱜᱼᱟ᱾ ᱟᱨ ᱛᱮᱥᱟᱨ ᱫᱚ ᱦᱩᱭᱩᱜ ᱠᱟᱱᱟ ᱡᱮ ᱡᱟᱦᱟᱸ ᱵᱚ ᱠᱟᱹᱢᱤ ᱠᱟᱱᱟ, ᱪᱮ ᱡᱟᱦᱟᱱ ᱠᱟᱹᱢᱤᱢ ᱥᱟᱵ ᱟᱠᱟᱫᱼᱟ, ᱚᱱᱟ ᱪᱮᱛᱟᱱ ᱨᱮ ᱨᱤᱥᱟᱨᱪ ᱮᱱᱰ ᱰᱮᱵᱷᱞᱚᱯᱢᱮᱱᱴ, ᱢᱟᱱᱮ ᱱᱚᱣᱟ ᱦᱚᱨᱛᱮ ᱵᱟᱭ ᱜᱟᱱᱚᱜ ᱠᱟᱱ ᱠᱷᱟᱱ ᱱᱟᱣᱟ ᱦᱚᱨᱛᱮ, ᱱᱚᱝᱠᱟᱛᱮ ᱵᱟᱝᱠᱷᱟᱱ ᱱᱚᱝᱠᱟᱛᱮ, ᱱᱚᱣᱟ ᱨᱟᱱᱛᱮ ᱵᱟᱝᱠᱷᱟᱱ ᱱᱟᱣᱟ ᱨᱟᱱᱛᱮ, ᱱᱚᱣᱟ ᱦᱚᱨᱛᱮ ᱵᱟᱝᱠᱷᱟᱱ ᱱᱟᱣᱟ ᱦᱚᱨᱛᱮ᱾ ᱟᱫᱚ ᱯᱚᱨᱤᱠᱠᱷᱟ ᱨᱮᱦᱚᱸ ᱚᱱᱠᱟ ᱜᱮ, ᱱᱚᱣᱟᱛᱮ ᱰᱷᱮᱨ ᱱᱚᱢᱵᱚᱨ ᱵᱟᱢ ᱧᱟᱢᱮᱜᱼᱟ, ᱱᱚᱝᱠᱟ ᱯᱟᱲᱦᱟᱜ ᱛᱮ ᱚᱞ ᱛᱮ, ᱱᱚᱝᱠᱟᱛᱮ ᱢᱤᱫ ᱫᱷᱟᱣ, ᱚᱱᱠᱟᱛᱮ ᱢᱤᱫ ᱫᱷᱟᱣ᱾ ᱟᱫᱚ ᱟᱵᱚ, ᱟᱯᱮ ᱯᱮ ᱧᱮᱞᱮᱫ ᱜᱮᱭᱟ, ᱤᱧ ᱟᱯᱮ ᱠᱚ ᱛᱟᱞᱟᱨᱮ ᱞᱟᱜᱟᱛᱟᱨ ᱱᱟᱣᱟ ᱱᱟᱣᱟ ᱠᱟᱛᱷᱟ ᱦᱚᱸᱧ ᱞᱟᱹᱭ ᱟᱯᱮ ᱠᱟᱱ ᱜᱮᱭᱟ, ᱡᱮ ᱱᱚᱝᱠᱟᱛᱮ ᱵᱟᱝᱠᱷᱟᱱ ᱱᱚᱝᱠᱟᱛᱮ᱾ ᱛᱚ ᱱᱤᱛ ᱡᱮᱭᱥᱮ ᱞᱮᱴᱮᱥᱴ ᱨᱚᱱᱱᱤᱛᱤ ᱵᱚ ᱮᱰᱚᱯᱴ ᱠᱮᱜᱼᱟ, ᱡᱮ ᱥᱚᱝᱜᱚᱴᱷᱚᱱ ᱠᱷᱚᱡ ᱟᱵᱚ ᱜᱮ ᱥᱚᱢᱟᱡᱽ ᱵᱚ ᱵᱮᱱᱟᱣ᱾ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ, ᱱᱚᱣᱟ ᱠᱚᱫᱚ ᱱᱟᱣᱟ ᱮᱠᱥᱯᱮᱨᱤᱢᱮᱱᱴ ᱠᱟᱱᱟ᱾ ᱟᱨ ᱱᱚᱣᱟᱛᱮ ᱱᱤᱛ ᱵᱚ ᱵᱟᱰᱟᱭ ᱧᱟᱢᱮᱜᱼᱟ, ᱦᱚᱲ ᱱᱚᱣᱟ ᱴᱷᱤᱠ ᱠᱚ ᱠᱩᱥᱤᱭᱟᱜ ᱠᱟᱱᱟ᱾ ᱟᱨ ᱢᱤᱫ ᱞᱮᱠᱟ ᱰᱟᱭᱨᱮᱠᱴ ᱟᱵᱚ ᱥᱟᱞᱟᱜ ᱠᱚ ᱜᱟᱛᱮᱜ ᱠᱟᱱᱟ ᱥᱟᱢᱟᱡᱤᱠ ᱨᱩᱯ ᱛᱮ᱾ ᱵᱟᱠᱷᱟᱱ ᱦᱩᱱᱟᱹᱝ ᱥᱚᱝᱜᱚᱴᱷᱚᱱ ᱜᱮᱵᱚ ᱛᱟᱦᱮᱸ ᱠᱚᱜᱼᱟ ᱟᱹᱫᱤᱵᱟᱹᱥᱤ ᱥᱮᱸᱜᱮᱞ ᱚᱵᱷᱤᱭᱟᱱ, ᱤᱱᱟᱹᱠᱷᱟᱱ ᱫᱚ ᱢᱮᱢᱵᱟᱨ ᱵᱚ ᱵᱮᱱᱟᱣ ᱠᱚᱣᱟ ᱦᱩᱱᱟᱹᱝ᱾ ᱟᱫᱚ ᱢᱮᱢᱵᱟᱨ ᱛᱮᱫᱚ ᱟᱹᱛᱩ ᱥᱚᱢᱟᱡᱽ ᱫᱚ ᱵᱟᱭ ᱵᱚᱫᱚᱞᱚᱜᱼᱟ ᱥᱮ᱾ ᱟᱫᱚ ᱱᱤᱛ ᱫᱚ ᱥᱚᱢᱟᱡᱽ ᱜᱮᱵᱚ ᱵᱚᱫᱚᱞᱮᱫ, ᱧᱩᱛ ᱥᱚᱢᱟᱡᱽ ᱠᱷᱚᱡ ᱢᱟᱨᱥᱟᱞ ᱥᱚᱢᱟᱡᱽ᱾ ᱴᱷᱤᱠ ᱜᱮᱭᱟ, ᱢᱟ ᱟᱹᱰᱤ ᱜᱟᱱ ᱠᱟᱛᱷᱟᱧ ᱞᱟᱹᱭᱟᱫ ᱯᱮᱭᱟ᱾ ᱜᱟᱯᱟ ᱱᱚᱣᱟ ᱡᱩᱢ ᱢᱤᱴᱤᱝ ᱤᱫᱤ ᱠᱟᱛᱮ ᱫᱚᱵᱚ ᱵᱤᱪᱟᱹᱨᱟ ᱱᱟᱦᱟᱜ᱾ ᱟᱯᱮ ᱠᱚᱣᱟᱜ ᱠᱟᱹᱴᱤᱡ ᱯᱩᱥᱴᱟᱹᱣ ᱵᱤᱪᱟᱹᱨᱤᱧ ᱟᱸᱡᱚᱢ ᱥᱟᱱᱟᱧᱟ, ᱟᱨ ᱵᱟᱠᱷᱟᱱ ᱱᱚᱣᱟ ᱨᱮᱭᱟᱜ ᱪᱮᱫ ᱵᱤᱠᱚᱞᱯ ᱦᱩᱭ ᱫᱟᱲᱮᱭᱟᱜᱼᱟ, ᱚᱱᱟ ᱪᱮᱛᱟᱱ ᱨᱮᱦᱚᱸ ᱵᱚ ᱵᱤᱪᱟᱹᱨᱟ᱾ ᱛᱚ ᱢᱟ ᱤᱱᱟᱹ ᱠᱷᱟᱱ ᱱᱚᱣᱟ ᱪᱮᱛᱟᱱ ᱨᱮ ᱟᱯᱮ ᱢᱤᱫ ᱵᱟᱨ ᱦᱚᱲ ᱡᱩᱫᱤ ᱡᱟᱦᱟᱱᱟᱜ ᱨᱚᱲ ᱥᱟᱱᱟ ᱯᱮᱭᱟ, ᱵᱟᱠᱷᱟᱱ ᱢᱚᱴᱟᱢᱩᱴᱤ ᱥᱚᱢᱚᱭ ᱦᱩᱭᱮᱱᱟ᱾ ᱟᱫᱚ ᱛᱮᱦᱮᱧᱟᱜ ᱡᱩᱢ ᱢᱤᱴᱤᱝ ᱫᱚᱵᱚ ᱡᱤᱨᱟᱹᱣ ᱫᱟᱲᱮᱭᱟᱜᱼᱟ᱾ ᱞᱮᱠᱤᱱ ᱮᱱ ᱨᱮᱦᱚᱸ ᱡᱩᱫᱤ ᱢᱤᱫ ᱵᱟᱨ ᱦᱚᱲ ᱡᱟᱦᱟᱱᱟᱜ ᱴᱷᱚᱥ ᱠᱟᱛᱷᱟ ᱫᱚᱦᱚ ᱥᱟᱱᱟ ᱯᱮ ᱠᱷᱟᱱ ᱵᱚ ᱟᱸᱡᱚᱢ ᱯᱮᱭᱟ᱾ ᱢᱟ ᱥᱟᱱᱟᱢ ᱠᱚ ᱡᱚᱦᱟᱨ᱾